ᱨᱚᱵᱤᱱ ᱢᱤᱧᱡᱽ ᱢᱤᱫᱴᱮᱡ ᱚᱱᱠᱟᱱᱟᱜ ᱧᱩᱛᱩᱢ ᱡᱟᱦᱟᱸ ᱫᱚ ᱡᱷᱟᱲᱠᱷᱚᱸᱰ ᱟᱨ ᱟᱹᱫᱤᱵᱟᱹᱥᱤ ᱥᱚᱢᱟᱡᱽ ᱟᱨ ᱠᱨᱤᱠᱮᱴ ᱠᱷᱚᱱ ᱡᱩᱲᱟᱹᱣ ᱢᱮᱱᱟᱜᱼᱟ᱾ ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱨᱚᱵᱤᱱ ᱢᱤᱧᱡᱽ ᱠᱮ ᱵᱟᱨᱮ ᱛᱮ᱾ ᱚᱠᱚᱭ ᱠᱟᱱᱟᱭ ᱱᱩᱭ ᱨᱚᱵᱤᱱ ᱢᱤᱧᱡᱽ ᱟᱨ ᱩᱱᱟᱹᱜ ᱡᱟᱫᱟ ᱪᱟᱨᱪᱟ ᱨᱮ ᱪᱮᱫ ᱞᱟᱹᱜᱤᱫ ᱛᱮ ᱢᱮᱱᱟᱭᱟ? ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱨᱚᱵᱤᱱ ᱢᱤᱧᱡᱽ ᱫᱚ ᱡᱷᱟᱲᱠᱷᱚᱸᱰ ᱨᱮᱱᱟᱜ ᱜᱩᱢᱞᱟ ᱡᱤᱞᱟ ᱨᱮᱱ ᱠᱟᱱᱟᱭ ᱟᱨ ᱟᱡ ᱵᱟᱵᱟ ᱫᱚ ᱢᱤᱫᱴᱮᱱ ᱨᱤᱴᱟᱭᱟᱨᱰ ᱟᱨᱢᱤ ᱚᱯᱷᱤᱥᱟᱨ ᱠᱟᱱᱟᱭ᱾ ᱯᱷᱤᱞᱦᱟᱞ ᱫᱚ ᱩᱱᱤ ᱵᱤᱨᱥᱟ ᱢᱩᱱᱰᱟ ᱮᱭᱟᱨᱯᱳᱨᱴ ᱨᱟᱸᱪᱤ ᱨᱮ ᱮᱡ ᱮ ᱥᱤᱠᱤᱭᱩᱨᱤᱴᱤ ᱜᱟᱨᱰ ᱮ ᱠᱟᱹᱢᱤᱭᱮᱫᱟ᱾ ᱛᱚ ᱨᱚᱵᱤᱱ ᱢᱤᱧᱡᱽ ᱫᱚ ᱢᱤᱫᱴᱮᱡ ᱠᱨᱤᱠᱮᱴ ᱯᱞᱮᱭᱟᱨ ᱠᱟᱱᱟᱭ ᱟᱨ ᱩᱱᱤ ᱫᱚ ᱯᱤᱪᱷᱞᱮ ᱥᱟᱞ 2024 ᱨᱮᱦᱚᱸ IPL ᱨᱮᱵᱚᱱ ᱧᱮᱞ ᱠᱮᱭᱟ, ᱞᱮᱠᱤᱱ ᱩᱱᱤ ᱫᱚ ᱮᱠᱥᱤᱰᱮᱱᱴ ᱠᱮ ᱠᱟᱨᱚᱱ ᱛᱮ IPL ᱵᱟᱭ ᱠᱷᱮᱞ ᱫᱟᱲᱮᱭᱟᱫᱟ᱾ ᱨᱚᱵᱤᱱ ᱢᱤᱧᱡᱽ ᱞᱟᱥᱴ ᱴᱟᱭᱤᱢ 2024 ᱨᱮᱫᱚ ᱜᱩᱡᱽᱨᱟᱴ ᱴᱟᱭᱴᱟᱱ ᱠᱚ ᱦᱟᱛᱟᱣ ᱞᱮᱫᱮᱭᱟ ᱟᱨ 3 ᱠᱟᱨᱳᱲ ᱠᱷᱚᱱ ᱦᱚᱸ ᱡᱟᱫᱟ ᱯᱚᱭᱥᱟ ᱛᱮᱠᱚ ᱦᱟᱛᱟᱣ ᱞᱮᱫᱮᱭᱟ, ᱞᱮᱠᱤᱱ ᱯᱨᱮᱠᱴᱤᱥ ᱞᱟᱹᱜᱤᱫ ᱟᱭᱟᱜ ᱚᱲᱟᱜ ᱠᱷᱚᱱ ᱨᱤᱝ ᱨᱳᱰ ᱨᱮ ᱩᱱᱤᱭᱟᱜ ᱫᱚ ᱮᱠᱥᱤᱰᱮᱱᱴ ᱦᱩᱭᱱᱟ ᱟᱨ ᱚᱱᱟ ᱮᱠᱥᱤᱰᱮᱱᱴ ᱠᱮ ᱠᱟᱨᱚᱱ ᱜᱮ ᱩᱱᱤ ᱫᱚ 2024 ᱨᱮᱱᱟᱜ IPL ᱫᱚ ᱵᱟᱭ ᱠᱷᱮᱞ ᱫᱟᱲᱮᱭᱟᱫᱟ᱾ 2025 ᱨᱮ ᱱᱤᱛᱚᱜ ᱫᱚ ᱩᱱᱤ ᱫᱚ ᱢᱩᱢᱵᱟᱭ ᱤᱱᱰᱤᱭᱟᱱᱥ ᱴᱤᱢ ᱠᱷᱚᱱ ᱠᱷᱮᱞᱳᱜ ᱵᱚᱱ ᱧᱮᱞ ᱧᱟᱢᱮᱭᱟ ᱟᱨ 65 ᱞᱟᱠᱷ ᱯᱚᱭᱥᱟ ᱛᱮ ᱨᱚᱵᱤᱱ ᱢᱤᱧᱡᱽ ᱫᱚᱠᱚ ᱦᱟᱛᱟᱣ ᱠᱟᱫᱮᱭᱟ᱾ ᱨᱚᱵᱤᱱ ᱢᱤᱧᱡᱽ ᱫᱷᱳᱱᱤᱭᱟᱜ ᱡᱮᱞᱮᱠᱟ ᱧᱩᱛᱩᱢ ᱢᱮᱱᱟᱜ ᱛᱟᱭᱟ, ᱚᱱᱠᱟ ᱜᱮ ᱨᱚᱵᱤᱱ ᱢᱤᱧᱡᱟᱜ ᱦᱚᱸ ᱥᱴᱟᱭᱤᱞ ᱢᱮᱱᱟᱜ ᱛᱟᱭᱟ᱾ ᱢᱮᱱ ᱫᱟᱠᱚ ᱠᱤ ᱨᱚᱵᱤᱱ ᱢᱤᱧᱡᱽ ᱫᱚ ᱡᱷᱟᱹᱞ ᱡᱷᱟᱹᱞ ᱪᱷᱟᱠᱠᱟ ᱞᱟᱹᱜᱤᱫ ᱠᱚ ᱵᱟᱲᱟᱭᱮᱭᱟ, ᱪᱮᱫᱟᱜ ᱥᱮ ᱱᱩᱭ ᱫᱚ ᱟᱹᱰᱤ ᱡᱚᱵᱚᱨᱡᱚᱥᱛ ᱣᱤᱠᱮᱴ ᱠᱤᱯᱟᱨ ᱵᱟᱞᱮᱵᱟᱡᱽ ᱠᱟᱱᱟᱭ᱾ ᱟᱨ ᱦᱤᱡᱩᱜ ᱠᱟᱱ ᱴᱟᱭᱤᱢ ᱨᱮ ᱦᱟᱸᱜ ᱱᱚᱣᱟ IPL 2025 ᱨᱮ ᱩᱱᱤᱭᱟᱜ ᱪᱷᱟᱠᱠᱟ ᱦᱚᱸ ᱵᱟᱣᱩᱱᱰᱟᱨᱤ ᱠᱷᱚᱱ ᱵᱟᱦᱟᱨ ᱡᱟᱹᱨᱩᱲ ᱵᱚᱱ ᱧᱮᱞ ᱧᱟᱢ ᱛᱟᱭᱟ ᱦᱟᱸᱜ᱾ ᱨᱚᱵᱤᱱ ᱢᱤᱧᱡᱽ ᱫᱚ ᱟᱵᱚᱣᱟᱜ ᱵᱷᱟᱨᱚᱛ ᱫᱤᱥᱚᱢ ᱨᱮᱱ ᱯᱷᱟᱥᱴ ᱚᱱᱠᱟᱱᱤᱡ ᱠᱨᱤᱠᱮᱴᱟᱨ ᱠᱟᱱᱟ ᱡᱟᱦᱟᱸ ᱫᱚ ᱟᱹᱫᱤᱵᱟᱹᱥᱤ ᱥᱚᱢᱟᱡᱽ ᱠᱷᱚᱱᱮ ᱵᱤᱞᱚᱝ ᱫᱟ᱾ ᱛᱚᱵᱮ ᱜᱟᱛᱮ ᱠᱚ, ᱱᱩᱭ ᱧᱮᱞᱛᱮ ᱟᱵᱚ ᱦᱚᱸ ᱠᱩᱪ ᱤᱱᱥᱯᱟᱭᱨᱮᱥᱚᱱ ᱧᱟᱢ ᱪᱟᱹᱦᱤ ᱟᱨ ᱟᱵᱚ ᱦᱚᱸ ᱥᱯᱳᱨᱴ ᱠᱤ ᱫᱩᱱᱤᱭᱟᱹ ᱨᱮ ᱪᱟᱦᱮ ᱡᱟᱦᱟᱸᱴᱟᱜ ᱨᱮᱜᱮ ᱟᱵᱚ ᱤᱱᱴᱟᱨᱮᱥᱴ ᱢᱮᱱᱟᱜ ᱛᱟᱵᱚᱱᱟ, ᱚᱱᱟ ᱨᱮᱵᱚᱱ ᱪᱟᱞᱟᱜ ᱢᱟ᱾ ᱪᱮᱫᱟᱜ ᱥᱮ ᱟᱵᱚᱣᱟᱜ ᱥᱟᱱᱛᱷᱟᱞ ᱟᱹᱫᱤᱵᱟᱹᱥᱤ ᱥᱚᱢᱟᱡᱽ ᱫᱚ ᱟᱹᱰᱤ ᱛᱟᱭᱚᱢ ᱨᱮ ᱢᱮᱱᱟᱜᱼᱟ ᱟᱨ ᱟᱵᱚᱣᱟᱜ ᱥᱚᱢᱟᱡᱽ ᱠᱷᱚᱱ ᱚᱱᱠᱟ ᱢᱤᱫᱴᱮᱡ ᱦᱚᱸ ᱩᱵᱷᱟᱨᱛᱟ ᱦᱩᱣᱟ ᱪᱮᱦᱨᱟ ᱵᱟᱵᱚᱱ ᱧᱮᱞ ᱧᱟᱢᱮᱫ ᱠᱚᱣᱟ᱾ ᱱᱤᱛᱚᱜ ᱫᱚ ᱯᱷᱤᱞᱦᱟᱞ ᱟᱵᱚᱣᱟᱜ ᱡᱷᱟᱲᱠᱷᱚᱸᱰ ᱨᱮᱱᱟᱜ ᱧᱩᱛᱩᱢ ᱟᱜᱟᱨ ᱡᱟᱦᱟᱸᱭ ᱨᱚᱥᱚᱱ ᱫᱟ, ᱢᱮᱱᱠᱷᱟᱱ ᱢᱚᱦᱮᱱᱫᱚᱨ ᱥᱤᱝ ᱫᱷᱳᱱᱤ ᱠᱮ ᱵᱟᱫ ᱟᱵᱚᱨᱮᱱ ᱨᱚᱵᱤᱱ ᱢᱤᱧᱡᱽ ᱜᱮ ᱢᱮᱱᱟᱭᱟ᱾ ᱛᱚ IPL ᱨᱮ 2025 ᱨᱮ ᱱᱩᱭᱟᱜ ᱚᱠᱟ ᱞᱮᱠᱟ ᱯᱟᱨᱯᱷᱚᱨᱢᱮᱱᱥ ᱛᱟᱦᱮᱱ ᱠᱟᱱᱟ, ᱟᱯᱮ ᱡᱚᱛᱚ ᱦᱚᱲᱟᱜ ᱟᱥᱤᱨᱵᱟᱫᱽ ᱛᱟᱦᱮᱸᱭᱮᱱᱟ, ᱢᱮᱱᱠᱷᱟᱱ ᱟᱹᱰᱤ ᱡᱚᱵᱚᱨᱡᱚᱥᱛ ᱡᱚᱵᱚᱨᱡᱚᱥᱛ ᱪᱷᱟᱠᱠᱟ ᱱᱩᱭᱟᱜ ᱵᱚᱱ ᱧᱮᱞ ᱧᱟᱢ ᱛᱟᱭᱟ᱾ ᱪᱮᱫᱟᱜ ᱥᱮ ᱱᱩᱭ ᱫᱚ ᱣᱤᱠᱮᱴ ᱠᱤᱯᱟᱨ ᱵᱟᱞᱮᱵᱟᱡᱽ ᱠᱟᱱᱟᱭ, ᱡᱮᱞᱮᱠᱟ ᱫᱷᱳᱱᱤ ᱢᱮᱱᱟᱭᱟ, ᱥᱮᱞᱮᱠᱟ ᱜᱮ ᱟᱵᱚᱨᱮᱱ ᱨᱚᱵᱤᱱ ᱢᱤᱧᱡᱽ ᱦᱚᱸ ᱢᱮᱱᱟᱭᱟ ᱟᱨ ᱩᱱᱤᱭᱟᱜ ᱱᱚᱠᱥᱮ ᱠᱟᱫᱟᱢ ᱨᱮᱜᱮ ᱱᱩᱭ ᱦᱚᱸᱭ ᱪᱟᱞᱟᱜ ᱠᱟᱱᱟ᱾ ᱛᱚ ᱯᱷᱤᱞᱦᱟᱞ ᱦᱟᱸᱜ ᱵᱚᱱ ᱧᱮᱞᱟ 2025 ᱨᱮᱱᱟᱜ IPL ᱦᱤᱡᱩᱜ ᱠᱟᱱᱟ, ᱢᱩᱢᱵᱟᱭ ᱤᱱᱰᱤᱭᱟᱱᱥ ᱴᱤᱢ ᱠᱷᱚᱱ ᱣᱤᱠᱮᱴ ᱠᱤᱯᱤᱝ ᱦᱚᱸᱵᱚᱱ ᱧᱮᱞ ᱧᱟᱢᱮᱭᱟ ᱥᱟᱛ ᱨᱮ ᱱᱩᱭᱟᱜ ᱪᱷᱟᱠᱠᱟ ᱦᱚᱸᱵᱚᱱ ᱧᱮᱞ ᱧᱟᱢ ᱛᱟᱭᱟ᱾ ᱛᱚᱵᱮ ᱜᱟᱛᱮ ᱠᱚ, ᱟᱵᱚᱣᱟᱜ ᱥᱟᱱᱛᱷᱟᱞ ᱥᱚᱢᱟᱡᱽ ᱨᱮᱱ ᱡᱟᱦᱟᱸ ᱛᱤᱱᱟᱹᱜ ᱜᱮ ᱠᱚᱲᱟ ᱢᱮᱱᱟᱜ ᱠᱚᱣᱟ, ᱟᱹᱫᱤᱵᱟᱹᱥᱤ ᱥᱚᱢᱟᱡᱽ ᱨᱮᱱ ᱡᱟᱦᱟᱸ ᱛᱤᱱᱟᱹᱜ ᱜᱮ ᱠᱚᱲᱟ ᱢᱮᱱᱟᱜ ᱠᱚᱣᱟ, ᱩᱱᱠᱩ ᱴᱷᱮᱱ, ᱭᱩᱣᱟ ᱯᱤᱲᱦᱤ ᱴᱷᱮᱱ ᱱᱮᱦᱚᱨ ᱢᱮᱱᱟᱜᱼᱟ ᱠᱤ ᱟᱯᱮ ᱦᱚᱸ ᱠᱩᱪᱷ ᱞᱟᱭᱤᱯᱷ ᱨᱮ ᱚᱱᱠᱟ ᱠᱟᱹᱢᱤ ᱨᱮᱱᱟᱜ ᱠᱳᱥᱤᱥ ᱛᱟᱵᱚᱱ ᱯᱮ, ᱡᱟᱦᱟᱸᱛᱮ ᱟᱵᱚ ᱞᱟᱦᱟ ᱥᱮᱫ ᱟᱵᱚᱣᱟᱜ ᱥᱳᱥᱟᱭᱴᱤ ᱵᱚᱱ ᱤᱫᱤ ᱫᱟᱲᱮᱭᱟᱜ ᱢᱟ, ᱟᱵᱚᱣᱟᱜ ᱥᱚᱢᱟᱡᱽ ᱵᱚᱱ ᱤᱫᱤ ᱫᱟᱲᱮᱭᱟᱜ ᱢᱟ, ᱟᱵᱚᱣᱟᱜ ᱡᱷᱟᱲᱠᱷᱚᱸᱰ ᱨᱮᱱᱟᱜ ᱧᱩᱛᱩᱢ ᱵᱚᱱ ᱨᱚᱥᱚᱱ ᱫᱟᱲᱮᱭᱟᱜ ᱢᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱟᱨ ᱵᱚᱱ ᱵᱟᱲᱟᱭ ᱠᱮᱫᱟ ᱛᱤᱦᱤᱧᱟᱜ ᱵᱷᱤᱰᱤᱭᱳ ᱨᱮᱫᱚ ᱠᱤ IPL ᱨᱮ ᱨᱚᱵᱤᱱ ᱢᱤᱧᱡᱟᱜ ᱥᱤᱞᱮᱠᱥᱚᱱ ᱦᱩᱭ ᱪᱩᱠᱟᱹᱣ ᱠᱟᱱᱟ, ᱡᱟᱦᱟᱸ ᱫᱚ ᱢᱤᱫᱴᱮᱡ ᱟᱹᱫᱤᱵᱟᱹᱥᱤ ᱥᱚᱢᱟᱡᱽ ᱠᱷᱚᱱᱮ ᱵᱤᱞᱚᱝ ᱫᱟ᱾ ᱛᱤᱦᱤᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾